ᱟᱹᱫᱤᱢ, ᱟᱢᱜᱮ ᱤᱛᱟᱹ ᱦᱩᱲᱩ᱾ ᱜᱮᱞᱮ ᱵᱤᱞᱤ ᱠᱟᱛᱮ ᱦᱟᱹᱴᱤᱧ ᱡᱚᱠᱷᱟᱱ ᱟᱢᱜᱮ ᱪᱮᱫᱟᱜ ᱪᱟᱯᱚ ᱡᱩᱲᱩ? ᱦᱮᱞᱳ, ᱥᱟᱱᱟᱢ ᱠᱚ ᱡᱚᱦᱟᱨ ᱜᱮ᱾ ᱤᱧ ᱜᱮ ᱴᱷᱟᱹᱠᱨᱟᱹ ᱥᱚᱨᱮᱱ ᱟᱨ ᱟᱯᱮ ᱯᱮ ᱧᱮᱞᱮᱫᱼᱟ ᱟᱵᱚᱣᱟᱜ ᱪᱮᱱᱮᱞ ᱥᱟᱱᱛᱷᱟᱞᱤ ᱢᱤᱰᱤᱭᱟ ᱚᱯᱷᱤᱥᱤᱭᱟᱞ ᱨᱮ᱾ ᱛᱚ ᱛᱮᱦᱮᱧ ᱢᱤᱫᱴᱟᱝ ᱟᱹᱰᱤ ᱱᱟᱯᱟᱭ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱛᱚ ᱟᱯᱮ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱵᱚᱱ ᱧᱮᱞᱟ᱾ ᱟᱜᱟᱨ ᱯᱟᱦᱞᱤ ᱵᱟᱨ ᱪᱮᱱᱮᱞ ᱨᱮᱵᱚᱱ ᱦᱮᱡ ᱟᱠᱟᱱᱟ, ᱮᱱᱠᱷᱟᱱ ᱥᱟᱵᱥᱠᱨᱟᱭᱤᱵ ᱟᱛᱮᱫ ᱵᱮᱞ ᱟᱭᱠᱚᱱ ᱦᱚᱸ ᱯᱨᱮᱥ ᱛᱟᱨᱟ ᱠᱟᱜ ᱢᱮ᱾ ᱛᱚ ᱛᱮᱦᱮᱧᱟᱜ ᱵᱷᱤᱰᱤᱭᱳ ᱫᱚ ᱥᱩᱨᱭᱚ ᱥᱤᱝ ᱵᱮᱥᱨᱟ ᱢᱤᱫᱴᱟᱝ ᱥᱯᱤᱪ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱛᱚ ᱚᱱᱟ ᱥᱯᱤᱪ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱟᱸᱡᱚᱢ ᱯᱮ ᱛᱟᱵᱚᱱ᱾ ᱵᱷᱟᱨᱚᱛ ᱫᱤᱥᱚᱢ ᱨᱤᱱᱤᱡ ᱟᱹᱫᱤᱢ, ᱟᱢᱜᱮ ᱤᱛᱟᱹ ᱦᱩᱲᱩ᱾ ᱜᱮᱞᱮ ᱵᱤᱞᱤ ᱠᱟᱛᱮ ᱦᱟᱹᱴᱤᱧ ᱡᱚᱠᱷᱟᱱ ᱟᱢᱜᱮ ᱪᱮᱫᱟᱜ ᱪᱟᱯᱚ ᱡᱩᱲᱩ? ᱪᱟᱹᱭ ᱪᱟᱢᱯᱟ ᱪᱤᱨᱩ ᱱᱟᱜᱟᱨ ᱟᱢᱟᱜ ᱜᱮᱛᱟᱢ ᱱᱟᱜᱟᱢ᱾ ᱡᱟᱱᱟᱢ ᱫᱤᱥᱚᱢ ᱵᱟᱝᱠᱷᱟᱱ ᱟᱹᱫᱤᱢ ᱧᱩᱛᱟᱹᱛ ᱜᱮᱛᱟᱢ ᱟᱜᱟᱢ᱾ ᱩᱯᱨᱩᱢ ᱵᱟᱝᱠᱷᱟᱱ ᱦᱚᱲ ᱠᱚ ᱢᱮᱛᱟᱢ ᱟᱢ ᱫᱚ ᱚᱠᱚᱭ? ᱯᱷᱩᱨᱜᱟᱹᱞ ᱫᱤᱥᱚᱢ ᱨᱮ ᱟᱹᱫᱤᱢ ᱟᱢ ᱫᱚ ᱟᱹᱭᱫᱟᱹᱨᱤ ᱚᱠᱚᱭ? ᱩᱯᱨᱩᱢ ᱟᱢ ᱵᱟᱝᱠᱷᱟᱱ ᱦᱟᱯᱮᱱ ᱢᱤᱫ ᱫᱤᱱ ᱦᱤᱞᱳᱜ ᱟᱫᱚᱜ᱾ ᱡᱟᱱᱟᱢ ᱟᱲᱟᱝ ᱛᱟᱦᱮᱱ ᱛᱩᱞᱩᱡ ᱦᱟᱯᱮᱱ ᱡᱟᱱᱟᱢ ᱨᱚᱲ ᱛᱮᱢ ᱥᱟᱫᱚᱜ᱾ ᱵᱮᱨᱮᱫ ᱢᱮᱥᱮ, ᱡᱮᱜᱮᱫ ᱢᱮᱥᱮ ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱡᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱟᱢᱜᱮ ᱚᱱᱚᱞᱤᱭᱟᱹ, ᱟᱢᱜᱮ ᱚᱱᱚᱲᱦᱤᱭᱟᱹ, ᱟᱢᱜᱮ ᱟᱢᱟᱜ ᱚᱞ ᱢᱮ ᱩᱥᱟᱹᱨᱟ, ᱥᱟᱶᱦᱮᱫ ᱛᱮᱜᱮ ᱨᱤᱞᱟᱹᱢᱟᱞᱟ ᱥᱟᱶᱛᱟᱭ ᱥᱩᱥᱟᱹᱨᱟ᱾ ᱥᱤᱫᱩ ᱠᱟᱹᱱᱦᱩ ᱛᱤᱞᱠᱟᱹ ᱵᱤᱨᱥᱟᱹ ᱡᱚᱛᱚ ᱠᱷᱮᱨᱣᱟᱞ ᱵᱤᱨ, ᱮᱵᱷᱮᱱᱚᱜ ᱢᱮ ᱟᱹᱫᱤᱢ ᱡᱟᱹᱛᱤ ᱟᱞᱚᱢ ᱡᱟᱹᱯᱤᱫ ᱛᱷᱤᱨ᱾ ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ, ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱟᱞᱚᱢ ᱛᱟᱦᱮᱱᱟ ᱦᱟᱹᱯᱤ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱢᱚᱨᱮ ᱚᱡᱟᱨ ᱢᱚᱨᱮ ᱱᱟ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱤᱱ ᱵᱤᱨ᱾ ᱵᱟᱧᱪᱟᱣ ᱠᱟᱛᱮ ᱜᱮ ᱢᱤᱪᱷᱟᱹ ᱜᱮ ᱟᱡᱟᱜ ᱦᱩᱞ ᱵᱚᱛᱚᱨ ᱛᱮ ᱧᱤᱨ᱾ ᱱᱚᱣᱟ ᱫᱚ ᱤᱧᱟᱹᱜ ᱯᱚᱨᱤᱪᱚᱭ, ᱮᱭᱴᱟᱭ ᱟᱢᱟᱨ ᱯᱚᱨᱤᱪᱚᱭ᱾ ᱛᱚ ᱥᱩᱨᱭᱚ ᱥᱤᱝ ᱵᱮᱥᱨᱟ ᱫᱚ ᱢᱤᱫᱴᱟᱝ ᱯᱚᱞᱤᱴᱤᱥᱤᱭᱟᱱ ᱠᱟᱱᱟᱭ ᱟᱨ ᱮᱢᱮᱞᱮ ᱦᱚᱸᱭ ᱨᱟᱦ ᱪᱩᱠᱟᱹᱣ ᱠᱟᱱᱟᱭ᱾ ᱟᱨ ᱛᱚ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱛᱚ ᱠᱚᱢᱮᱱᱴ ᱟᱛᱮᱫ ᱞᱟᱹᱭ ᱯᱮ ᱟᱨ ᱜᱟᱛᱮ ᱠᱚ ᱴᱷᱮᱱ ᱥᱮᱭᱟᱨ ᱢᱮ᱾ ᱟᱜᱟᱨ ᱯᱟᱦᱞᱤ ᱵᱟᱨ ᱪᱮᱱᱮᱞ ᱨᱮᱵᱚᱱ ᱦᱮᱡ ᱟᱠᱟᱱᱟ, ᱮᱱᱠᱷᱟᱱ ᱥᱟᱵᱥᱠᱨᱟᱭᱤᱵ ᱟᱛᱮᱫ ᱵᱮᱞ ᱟᱭᱠᱚᱱ ᱯᱨᱮᱥ ᱠᱟᱜ, ᱛᱟᱠᱤ ᱱᱚᱝᱠᱟ ᱜᱮ ᱟᱨᱦᱚᱸ ᱟᱭᱢᱟ ᱟᱭᱢᱟ ᱵᱷᱤᱰᱤᱭᱳ ᱡᱟᱵ ᱟᱯᱞᱳᱰ ᱟᱹᱧ, ᱛᱚ ᱚᱱᱟ ᱨᱮᱱᱟᱜ ᱱᱳᱴᱤᱯᱷᱤᱠᱮᱥᱚᱱ ᱟᱯᱮ ᱥᱚᱵᱥᱮ ᱯᱟᱦᱞᱮ ᱯᱮ ᱧᱟᱢᱟ᱾ ᱛᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱢᱟ ᱮᱱᱠᱷᱟᱱ ᱡᱚᱦᱟᱨ ᱜᱮ᱾